ᱵᱟᱹᱫᱷᱤᱭᱟᱹ ᱥᱩᱠᱨᱤ ᱞᱮᱠᱟ ᱠᱚ ᱵᱷᱟᱹᱨᱤ ᱤᱫᱤᱧ ᱠᱟᱱᱟ᱾ ᱜᱚᱢᱦᱟ ᱯᱟᱨᱟᱵᱽ ᱨᱮᱫᱚᱞᱮ ᱰᱩᱸᱵᱩᱜ ᱯᱤᱴᱷᱟᱹ ᱟᱠᱟᱫᱼᱟ᱾ ᱵᱟᱹᱫᱽ ᱦᱤᱨᱤᱧ ᱦᱮᱡ ᱟᱠᱟᱱᱟ᱾ ᱱᱚᱜᱼᱚ ᱱᱚᱝᱠᱟ ᱛᱟᱞᱮ ᱦᱩᱲᱩ ᱠᱚ ᱦᱩᱭ ᱟᱠᱟᱱᱟ᱾ ᱜᱚᱢᱦᱟ ᱯᱟᱨᱟᱵᱽ ᱤᱫᱤ ᱠᱟᱛᱮ ᱯᱚᱸᱰᱟ ᱦᱚᱸ ᱟᱬᱜᱟᱛ ᱨᱮ ᱰᱟᱹᱝᱨᱤ ᱠᱚ ᱠᱷᱟᱹᱲᱟ᱾ ᱜᱚᱢᱦᱟ ᱨᱮᱫᱚ ᱠᱩᱲᱤ ᱠᱚᱫᱚ ᱦᱟᱥᱟ ᱠᱚ ᱫᱤᱯᱤᱞ ᱛᱮ ᱠᱚᱲᱟ ᱠᱚᱠᱚ ᱯᱮᱨᱮᱡᱟ᱾ ᱛᱚ ᱜᱟᱛᱮ ᱠᱚ, ᱤᱧ ᱫᱚᱠᱚ ᱵᱷᱟᱹᱨᱤ ᱤᱫᱤᱧ ᱠᱟᱱᱟ ᱵᱟᱹᱫᱷᱤᱭᱟᱹ ᱥᱩᱠᱨᱤ ᱞᱮᱠᱟ ᱞᱮᱫᱮ ᱞᱮᱫᱮ᱾ ᱵᱟᱹᱦᱩ ᱟᱨ ᱤᱧ ᱞᱤᱧ ᱥᱮᱱᱚᱜ ᱠᱟᱱᱟ ᱜᱚᱢᱦᱟ ᱯᱟᱨᱟᱵᱽ ᱞᱟᱹᱜᱤᱫ ᱥᱟᱠᱟᱢ ᱦᱮᱡ᱾ ᱱᱚᱜᱼᱚᱭ ᱱᱚᱝᱠᱟ ᱮᱠᱞᱟ ᱦᱚᱲ ᱫᱚ ᱡᱚᱛᱚᱣᱟᱜ ᱠᱟᱹᱢᱤ ᱜᱮ ᱟᱢ ᱛᱮᱜᱮᱢ ᱠᱚᱨᱟᱣ ᱞᱮ ᱮᱱᱟᱝ ᱜᱟᱱᱚᱜᱼᱟ᱾ ᱟᱹᱞᱤᱧ ᱫᱚᱞᱤᱧ ᱥᱮᱱᱚᱜ ᱠᱟᱱᱟ ᱟᱞᱮ ᱥᱩᱨ ᱨᱮ ᱢᱮᱱᱟᱜ ᱰᱷᱚᱰᱟ ᱵᱤᱨ᱾ ᱚᱸᱰᱮ ᱠᱷᱚᱱ ᱥᱟᱠᱟᱢ ᱠᱚ, ᱫᱟᱹᱛᱟᱹᱱᱤ ᱠᱚ ᱟᱹᱜᱩ ᱠᱟᱛᱮ ᱫᱷᱤᱱᱟᱹᱝ ᱫᱚ ᱟᱨᱜᱮ ᱦᱮᱡ ᱠᱟᱛᱮ ᱦᱚᱞᱚᱝ ᱠᱚ ᱦᱩᱲᱩᱝ ᱦᱩᱭᱩᱜᱼᱟ ᱯᱟᱨᱟᱵᱽ ᱵᱟᱠᱷᱨᱟ᱾ ᱜᱟᱯᱟ ᱜᱮ ᱱᱟᱦᱟᱜ ᱯᱟᱨᱟᱵᱽ ᱦᱩᱭᱩᱜᱼᱟ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱚ ᱫᱮᱞᱟ ᱵᱚ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱯᱟᱨᱟᱵᱽ ᱵᱟᱠᱷᱨᱟ ᱦᱚᱞᱚᱝ ᱮ ᱦᱩᱲᱩᱝ ᱠᱟᱱᱟ ᱵᱟᱹᱦᱩ᱾ ᱢᱮᱥᱤᱱ ᱦᱚᱞᱚᱝ ᱟᱨ ᱱᱤᱡᱚᱨ ᱦᱩᱲᱩᱝ ᱦᱚᱞᱚᱝ ᱨᱮ ᱪᱮᱫ ᱯᱷᱚᱨᱚᱠ ᱢᱮᱱᱟᱜᱼᱟ, ᱫᱮᱞᱟ ᱵᱚ ᱠᱩᱞᱤᱭᱮᱭᱟ᱾ ᱟᱪᱪᱷᱟ, ᱢᱟᱥᱮ ᱛᱟᱞᱟᱝ ᱞᱟᱹᱭ ᱢᱮ, ᱢᱮᱥᱤᱱ ᱦᱚᱞᱚᱝ ᱵᱮᱥᱟ ᱪᱮ ᱱᱚᱣᱟ ᱦᱩᱲᱩᱝ ᱦᱚᱞᱚᱝ ᱵᱮᱥᱟ? ᱦᱩᱲᱩᱝᱟᱜ ᱦᱚᱞᱚᱝ ᱜᱮ ᱵᱮᱥᱟ᱾ ᱦᱩᱲᱩᱝ ᱦᱚᱞᱚᱝ ᱜᱮ ᱵᱮᱥᱟ? ᱪᱮᱫ ᱠᱷᱟᱹᱛᱤᱨ ᱵᱮᱥᱟ? ᱟᱫᱚ ᱱᱤᱡᱮ ᱛᱮᱵᱚ ᱦᱚᱞᱚᱝᱮᱜᱼᱟ, ᱚᱱᱟ ᱥᱤᱵᱤᱞ ᱧᱚᱜ ᱵᱩᱡᱷᱟᱹᱜᱼᱟ᱾ ᱥᱤᱵᱤᱞ ᱵᱩᱡᱷᱟᱹᱜᱼᱟ ᱟᱨ ᱯᱤᱴᱷᱟᱹ ᱦᱚᱸ ᱵᱮᱥ ᱜᱟᱱᱚᱜᱼᱟ᱾ ᱦᱳᱭ, ᱯᱤᱴᱷᱟᱹ ᱵᱮᱥ ᱜᱟᱱᱚᱜᱼᱟ᱾ ᱛᱚ ᱦᱚᱞᱚᱝ ᱱᱟᱦᱟᱜ ᱮᱢ ᱦᱩᱲᱩᱝᱮᱜᱼᱟ, ᱪᱮᱫ ᱱᱟᱦᱟᱜ ᱮᱢ ᱯᱤᱴᱷᱟᱹᱭᱟ? ᱢᱩᱰᱤᱭᱟᱹ ᱱᱟᱦᱟᱜ ᱤᱧ ᱯᱤᱴᱷᱟᱹᱭᱟ ᱟᱨ ᱵᱷᱟᱹᱫᱟᱹᱭᱤᱧ ᱯᱤᱴᱷᱟᱹᱭᱟ᱾ ᱜᱟᱯᱟ ᱢᱟ ᱦᱩᱱᱟᱹᱝ ᱥᱩᱠᱨᱤ ᱡᱤᱞ ᱟᱨ ᱡᱤᱞ ᱯᱤᱴᱷᱟᱹ ᱪᱮ ᱦᱩᱱᱟᱹᱝ ᱦᱩᱭᱩᱜ ᱨᱮᱱᱟᱜ ᱠᱟᱛᱷᱟ᱾ ᱥᱩᱠᱨᱤ ᱡᱤᱞ ᱜᱟᱯᱟ ᱢᱟ ᱵᱟᱞᱮ ᱡᱚᱢᱟ᱾ ᱟᱨ ᱜᱟᱯᱟ ᱢᱟ ᱚᱱᱠᱟ ᱟᱫᱷᱟᱱ ᱠᱚᱫᱚ ᱠᱚ ᱡᱚᱢᱟ, ᱟᱫᱷᱟᱱ ᱠᱚ ᱵᱟᱝᱟ, ᱮᱱᱠᱷᱟᱱ ᱟᱞᱮ ᱫᱚ ᱱᱟᱦᱟᱜ ᱵᱟᱞᱮ ᱡᱚᱢᱟ᱾ ᱟᱫᱚ ᱵᱷᱟᱹᱫᱟᱹᱭ ᱟᱨ ᱢᱩᱰᱤᱭᱟᱹ ᱱᱟᱦᱟᱜ ᱤᱧ ᱯᱤᱴᱷᱟᱹᱭᱟ᱾ ᱥᱟᱹᱜᱩᱱ ᱜᱚᱢᱦᱟ ᱯᱟᱨᱟᱵᱽ᱾ ᱥᱟᱱᱟᱢ ᱠᱚᱜᱮ ᱜᱚᱢᱦᱟ ᱯᱟᱨᱟᱵᱽ ᱨᱮᱱᱟᱜ ᱟᱹᱰᱤ ᱟᱹᱰᱤ ᱥᱟᱹᱜᱩᱱ ᱫᱟᱨᱟᱢ᱾ ᱛᱮᱦᱮᱧ ᱫᱚ ᱜᱚᱢᱦᱟ ᱯᱟᱨᱟᱵᱽ ᱠᱟᱱᱟ ᱟᱨ ᱟᱸᱜᱟ ᱛᱟᱨᱟ ᱠᱷᱚᱱ ᱯᱤᱴᱷᱟᱹ ᱞᱟᱴᱷᱟ ᱨᱮᱜᱮ ᱪᱷᱩᱴᱟᱹᱣ ᱦᱩᱭ ᱟᱠᱟᱱᱟ᱾ ᱛᱮᱦᱮᱧ ᱫᱚ ᱱᱩᱰᱤᱭᱟᱹ ᱱᱟᱦᱟᱜ ᱞᱮ ᱯᱤᱴᱷᱟᱹᱭᱮᱫᱼᱟ᱾ ᱛᱚ ᱯᱤᱴᱷᱟᱹ ᱠᱚ ᱤᱥᱤᱱ ᱵᱟᱲᱟ ᱠᱟᱛᱮ, ᱜᱟᱹᱫᱷᱤ ᱯᱟᱹᱫᱷᱤ ᱠᱟᱛᱮ ᱟᱨ ᱦᱟᱺᱰᱤ ᱠᱚ ᱵᱚᱸᱜᱟ ᱵᱟᱲᱟ ᱠᱟᱛᱮ ᱱᱟᱦᱟᱜ ᱯᱤᱴᱷᱟᱹ ᱞᱟᱴᱷᱟ ᱠᱚ ᱡᱚᱢ ᱠᱟᱛᱮ ᱫᱷᱤᱱᱟᱹᱝ ᱛᱟᱨᱟᱥᱤᱧ ᱱᱟᱦᱟᱜ ᱵᱟᱹᱫᱽ ᱦᱤᱨᱤ ᱠᱚ ᱥᱮᱱᱚᱜ ᱦᱩᱭᱩᱜᱼᱟ᱾ ᱟᱨ ᱠᱩᱲᱤ ᱠᱚᱫᱚ ᱦᱟᱥᱟ ᱠᱚᱠᱚ ᱫᱤᱯᱤᱞᱟ᱾ ᱟᱨ ᱱᱮᱛᱟᱨ ᱢᱟ ᱯᱟᱹᱦᱤᱞ ᱞᱮᱠᱟ ᱢᱟ ᱨᱟᱹᱥᱠᱟᱹ ᱢᱟ ᱵᱟᱹᱱᱩᱜ ᱟᱱᱟ, ᱨᱤᱸᱡᱟᱹ ᱮᱱᱮᱡ ᱠᱚ ᱦᱩᱱᱟᱹᱝ ᱦᱩᱭᱩᱜᱼᱟ᱾ ᱛᱚ ᱜᱟᱛᱮ ᱠᱚ, ᱟᱯᱮ ᱟᱹᱛᱩ ᱫᱤᱥᱚᱢ ᱨᱮ ᱨᱤᱸᱡᱟᱹ ᱮᱱᱮᱡ ᱢᱮᱱᱟᱜ ᱜᱮᱭᱟ ᱪᱮ ᱢᱟᱞᱚᱴ ᱤᱫᱤᱭᱮᱱᱟ? ᱠᱚᱢᱮᱱᱴ ᱠᱟᱛᱮ ᱵᱚᱱ ᱞᱟᱹᱭᱟ᱾ ᱫᱮᱞᱟ ᱵᱚᱱ ᱱᱤᱛᱚᱝ ᱫᱚ ᱵᱟᱹᱫᱽ ᱦᱤᱨᱤ ᱴᱷᱮᱱ ᱩᱛᱟᱹᱨ ᱱᱟᱦᱟᱜ ᱵᱚ ᱧᱮᱯᱮᱞᱟ᱾ ᱱᱚᱣᱟ ᱜᱮ ᱱᱟᱦᱟᱜ ᱛᱟᱞᱮ ᱵᱟᱹᱫᱽ, ᱱᱚᱰᱮ ᱜᱮ ᱮᱦᱚᱵ ᱤᱧ ᱦᱤᱡᱩᱜ ᱠᱟᱱᱟ᱾ ᱛᱟᱦᱞᱮ ᱦᱩᱲᱩ ᱠᱚ ᱱᱚᱜᱼᱚ ᱱᱚᱝᱠᱟ ᱦᱩᱭ ᱟᱠᱟᱱᱟ, ᱜᱷᱟᱥ ᱦᱚᱸ ᱩᱱᱟᱹᱜ ᱜᱮ ᱦᱩᱭ ᱟᱠᱟᱱᱟ, ᱩᱱᱟᱹᱜ ᱜᱮ ᱜᱷᱟᱥ ᱟᱠᱟᱱᱟ᱾ ᱱᱚᱣᱟ ᱫᱚ ᱵᱟᱲᱜᱮ ᱟᱛᱚᱢ ᱵᱟᱹᱫᱽ ᱠᱟᱱᱟ᱾ ᱟᱨ ᱥᱩᱨ ᱨᱮ ᱚᱲᱟᱜ ᱠᱚ ᱢᱮᱱᱟᱜᱼᱟ᱾ ᱛᱚ ᱫᱮᱞᱟ ᱵᱚ ᱦᱟᱱᱛᱮ ᱟᱨ ᱜᱮᱵᱚᱱ ᱧᱮᱞ ᱤᱫᱤ ᱞᱮᱜᱮ ᱟᱨ ᱮᱴᱟᱜ ᱵᱟᱹᱫᱽ ᱠᱚ᱾ ᱜᱷᱟᱥ ᱟᱠᱟᱱᱟ᱾ ᱦᱮᱲᱦᱮᱫ ᱱᱟᱜ ᱜᱟᱯᱟ ᱢᱮᱭᱟᱝ ᱠᱚᱛᱮ ᱜᱮ ᱱᱟᱜ ᱧᱮᱞᱟ᱾ ᱛᱚ ᱛᱮᱦᱮᱧ ᱯᱟᱨᱟᱵᱽ ᱠᱷᱟᱹᱛᱤᱨ ᱠᱚᱸᱰᱟ ᱦᱚᱸ ᱟᱬᱜᱟᱛ ᱨᱮ ᱰᱟᱹᱝᱨᱤ ᱟᱹᱜᱩ ᱠᱮᱫ ᱠᱚᱣᱟᱭ᱾ ᱠᱩᱲᱤ ᱠᱚᱫᱚ ᱠᱚᱲᱟ ᱯᱮᱨᱮᱡ ᱦᱟᱥᱟ ᱫᱩᱨ ᱫᱩᱨ ᱠᱚ ᱟᱹᱜᱩᱭᱮᱫᱼᱟ᱾ ᱛᱚ ᱱᱚᱣᱟ ᱫᱚ ᱠᱮᱱᱟᱞ ᱠᱟᱱᱟ, ᱟᱨ ᱱᱚᱜᱼᱚ ᱱᱚᱣᱟ ᱫᱚ ᱦᱟᱸᱜ ᱠᱮᱱᱟᱞ ᱨᱟᱥᱛᱟ, ᱟᱨ ᱚᱱᱟ ᱦᱟᱱᱟ ᱯᱟᱥᱴᱟ ᱨᱮ ᱢᱮᱱ ᱨᱳᱰ ᱢᱮᱱᱟᱜᱼᱟ᱾ ᱚᱱᱟ ᱦᱟᱱᱟ ᱯᱟᱥᱴᱟ ᱨᱮᱫᱚ ᱟᱨᱜᱮ ᱨᱮᱞᱣᱮ ᱨᱳᱰ ᱢᱮᱱᱟᱜᱼᱟ᱾ ᱛᱚ ᱱᱚᱣᱟ ᱫᱚ ᱦᱟᱸᱜ ᱡᱚᱡᱚᱢ ᱯᱟᱥᱴᱟ ᱵᱟᱹᱫᱽ ᱴᱟᱺᱰᱤ ᱛᱟᱞᱮ᱾ ᱱᱚᱣᱟ ᱯᱟᱥᱴᱟ ᱨᱮ ᱦᱚᱸ ᱟᱞᱮᱭᱟᱜ ᱠᱤᱪᱷᱤ ᱛᱟᱞᱮ ᱵᱟᱹᱫᱽ ᱢᱮᱱᱟᱜᱼᱟ᱾ ᱱᱚᱣᱟ ᱫᱚ ᱥᱟᱠᱷᱟ ᱠᱮᱱᱟᱞ ᱠᱟᱱᱟ ᱱᱟᱦᱟᱜ᱾ ᱛᱚ ᱱᱚᱜᱼᱚᱭ ᱛᱟᱞᱮ ᱵᱟᱹᱫᱽ ᱨᱮᱜᱮ ᱱᱚᱣᱟ ᱫᱚ ᱫᱟᱜ ᱯᱮᱨᱮᱡ ᱞᱮᱱᱛᱮ ᱚᱱᱠᱟ ᱫᱚ ᱵᱟᱭ ᱦᱩᱭ ᱴᱷᱤᱠ ᱟᱠᱟᱱᱟ᱾ ᱦᱤᱞᱳᱜ ᱱᱚᱣᱟ ᱢᱟ ᱫᱟᱜ ᱜᱮ ᱯᱮᱨᱮᱡ ᱟᱠᱟ ᱜᱮ ᱛᱟᱦᱮᱱ ᱠᱷᱟᱱ ᱟᱨ ᱪᱮᱫ ᱦᱩᱲᱩ ᱦᱩᱭᱩᱜᱼᱟ? ᱛᱚ ᱱᱚᱜᱼᱚᱭ ᱱᱚᱝᱠᱟ ᱵᱟᱹᱫᱽ ᱴᱟᱺᱰᱤ ᱛᱟᱞᱮ, ᱱᱚᱝᱠᱟᱛᱮ ᱵᱟᱹᱫᱽ ᱠᱚ ᱢᱮᱱᱟᱜᱼᱟ᱾ ᱟᱨ ᱦᱟᱱᱮ ᱥᱟᱺᱜᱤᱧ ᱨᱮ ᱧᱮᱞᱚᱜ ᱠᱟᱱᱟ, ᱚᱱᱟ ᱫᱚ ᱴᱚᱢᱠᱟ ᱵᱩᱨᱩ ᱠᱟᱱᱟ᱾ ᱟᱨ ᱱᱚᱣᱟ ᱯᱟᱥᱴᱟ ᱨᱮ ᱡᱟᱦᱟᱸ ᱵᱟᱹᱧ ᱞᱟᱹᱭᱮᱫ ᱛᱟᱦᱮᱸᱫ, ᱚᱱᱮ ᱦᱟᱱᱮ ᱜᱟᱹᱰᱤ ᱠᱚ ᱦᱤᱡᱩᱜ ᱥᱮᱱᱚᱜ ᱠᱟᱱᱟ, ᱚᱱᱟ ᱫᱚ ᱨᱟᱥᱛᱟ ᱠᱟᱱᱟ, ᱚᱱᱟ ᱫᱚ ᱪᱷᱚᱠᱚ ᱠᱟᱱᱟ ᱛᱟᱞᱮ᱾ ᱜᱟᱹᱰᱤ ᱠᱚ ᱦᱤᱡᱩᱜ ᱥᱮᱱᱚᱜ ᱠᱟᱱᱟ᱾ ᱚᱱᱟ ᱫᱚ ᱠᱮᱱᱟᱞ ᱟᱲᱮ ᱠᱟᱱᱟ᱾ ᱟᱨ ᱱᱚᱜᱼᱚ ᱱᱟ ᱯᱟᱥᱴᱟ ᱨᱮᱫᱚ ᱵᱩᱨᱩ ᱢᱮᱱᱟᱜᱼᱟ᱾ ᱟᱨ ᱱᱟᱛᱮ ᱠᱷᱚᱱ ᱦᱟᱸᱜ ᱫᱟᱜ ᱮ ᱩᱞᱟᱹᱣ ᱟᱠᱟᱫᱼᱟ᱾ ᱛᱚ ᱱᱚᱜᱼᱚ ᱱᱚᱰᱮ ᱴᱚᱞᱟ ᱫᱚ ᱢᱮᱱᱟᱜᱼᱟ, ᱱᱚᱜᱼᱚ ᱱᱚᱝᱠᱟᱛᱮ ᱴᱚᱞᱟ ᱫᱚ ᱢᱮᱱᱟᱜᱼᱟ᱾ ᱟᱨ ᱴᱚᱞᱟ ᱨᱮᱱᱟᱜ ᱱᱚᱣᱟ ᱫᱚ ᱡᱚᱡᱚᱢ ᱯᱟᱥᱴᱟ ᱨᱮ ᱵᱟᱹᱫᱽ ᱫᱚ ᱟᱞᱮᱭᱟᱜ ᱫᱚ ᱢᱮᱱᱟᱜᱼᱟ᱾ ᱦᱟᱱᱟ ᱞᱮᱸᱜᱟ ᱯᱟᱥᱴᱟ ᱨᱮᱫᱚ ᱢᱤᱫᱴᱤᱡ ᱦᱚᱸ ᱵᱟᱹᱫᱽ ᱛᱟᱞᱮ ᱵᱟᱹᱱᱩᱜᱼᱟ ᱚᱱᱟ ᱯᱟᱥᱴᱟ ᱨᱮᱫᱚ᱾ ᱟᱨ ᱟᱵᱚ ᱢᱟ ᱵᱟᱵᱟ ᱛᱟᱠᱚ ᱢᱟ ᱠᱚ ᱛᱟᱭᱚᱢ ᱯᱚᱨᱡᱟ ᱠᱟᱱᱟ, ᱮᱱᱠᱷᱟᱱ ᱵᱟᱹᱫᱽ ᱠᱚᱫᱚ ᱩᱱᱟᱹᱜ ᱠᱚᱫᱚ ᱵᱟᱹᱱᱩᱜ ᱛᱟᱵᱚᱱᱟ, ᱢᱤᱫ ᱵᱟᱨ ᱜᱮ ᱡᱟᱦᱟᱸ ᱢᱮᱱᱟᱜᱼᱟ ᱤᱱᱟᱹ ᱠᱚᱜᱮ᱾ ᱛᱚ ᱵᱟᱹᱫᱽ ᱴᱟᱺᱰᱤ ᱨᱮ ᱦᱚᱲ ᱠᱚ ᱟᱹᱰᱤ ᱟᱸᱴ ᱛᱩᱫ ᱜᱮᱠᱚ ᱧᱮᱞᱚᱜ ᱠᱟᱱᱟ, ᱟᱹᱣᱨᱤ ᱠᱚ ᱚᱰᱚᱠ ᱵᱟᱲᱟᱜᱼᱟ ᱯᱟᱞᱮᱱᱚᱜ᱾ ᱛᱚ ᱱᱚᱜᱼᱚᱭ ᱱᱚᱝᱠᱟ ᱵᱚᱱ ᱧᱮᱞ ᱵᱟᱲᱟ ᱠᱮᱜᱼᱟ᱾ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱠᱟᱛᱮ ᱵᱚᱱ ᱞᱟᱹᱭᱟ᱾ ᱵᱷᱤᱰᱤᱭᱳ ᱵᱚᱱ ᱞᱟᱭᱤᱠᱟ, ᱥᱮᱭᱟᱨᱟ, ᱪᱮᱱᱮᱞ ᱵᱟᱵᱚ ᱥᱟᱵᱥᱠᱨᱟᱭᱤᱵ ᱟᱠᱟᱫ ᱠᱷᱟᱱ ᱪᱮᱱᱮᱞ ᱵᱚ ᱥᱟᱵᱥᱠᱨᱟᱭᱤᱵᱟ, ᱱᱚᱝᱠᱟ ᱜᱮ ᱟᱨᱦᱚᱸ ᱱᱟᱣᱟ ᱱᱟᱣᱟ ᱵᱞᱚᱜ ᱵᱷᱤᱰᱤᱭᱳ ᱧᱮᱞ ᱠᱷᱟᱹᱛᱤᱨ᱾ ᱵᱷᱤᱰᱤᱭᱳ ᱵᱚᱱ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾